ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮ ᱟᱹᱛᱩ ᱠᱷᱚᱱ ᱜᱮ, ᱟᱨ ᱛᱮᱦᱮᱧ ᱫᱚᱞᱮ ᱪᱟᱞᱟᱜ ᱠᱟᱱᱟ ᱯᱷᱩᱴᱵᱚᱞ ᱠᱷᱮᱞ᱾ ᱪᱟᱞᱟᱜ ᱠᱟᱱᱟᱞᱮ ᱰᱤᱢᱱᱟ ᱞᱮᱠ ᱥᱮᱱ ᱵᱚᱞ ᱠᱷᱮᱞ᱾ ᱟᱨ ᱱᱚᱛᱮ ᱠᱷᱚᱱ ᱦᱤᱡᱩᱜ ᱠᱟᱱᱟ ᱯᱟᱹᱞᱤ ᱠᱚ᱾ ᱪᱟᱞᱟᱜ ᱠᱟᱱᱟᱞᱮ ᱵᱟᱹᱵᱩ᱾ ᱦᱮᱸ, ᱦᱤᱡᱩᱜ ᱠᱟᱱᱟ ᱠᱚ ᱱᱟᱦᱟᱜ ᱩᱱᱠᱩ ᱯᱟᱹᱴᱤ ᱠᱚ᱾ 7 ᱱᱚᱢᱵᱚᱨ ᱨᱮ ᱢᱮᱪ ᱢᱮᱱᱟᱜ ᱛᱟᱞᱮᱭᱟ᱾ ᱛᱮᱦᱮᱧ ᱫᱚ ᱵᱷᱟᱞᱤ ᱵᱷᱟᱞᱤ ᱯᱟᱹᱴᱤ ᱠᱚᱞᱮ ᱤᱫᱤᱭᱮᱫ ᱠᱚᱣᱟ ᱱᱟᱦᱟᱜ᱾ ᱛᱮᱦᱮᱧ ᱟᱞᱮᱭᱟᱜ ᱴᱤᱢ ᱨᱮ ᱢᱮᱱᱟᱜ ᱠᱚᱣᱟ ᱢᱟᱱᱥᱤᱝ ᱢᱩᱨᱢᱩ ᱰᱤᱯᱷᱮᱱᱥ ᱢᱮᱱᱟᱭᱟ, ᱞᱟᱞᱩ ᱴᱩᱰᱩ ᱢᱮᱱᱟᱭᱟ, ᱥᱚᱢᱪᱟᱸᱫᱽ ᱦᱟᱸᱥᱫᱟ ᱢᱮᱱᱟᱭᱟ, ᱟᱨ ᱢᱟᱫᱷᱩ ᱢᱮᱱᱟᱭᱟ, ᱥᱟᱜᱟᱨ ᱢᱮᱱᱟᱭᱟ, ᱡᱮᱛᱮ ᱢᱮᱱᱟᱜ ᱠᱚᱣᱟ, ᱢᱚᱝᱜᱚᱞ ᱥᱚᱨᱫᱟᱨ, ᱵᱷᱟᱞᱮ ᱵᱷᱟᱞᱮ ᱯᱟᱹᱴᱤ ᱠᱚ ᱢᱮᱱᱟᱜ ᱠᱚᱣᱟ᱾ ᱟᱨ ᱱᱚᱛᱮ ᱨᱮ ᱟᱞᱮ ᱟᱹᱛᱩ ᱨᱤᱱᱤᱡ ᱜᱤᱫᱽᱨᱟᱹ ᱠᱚ ᱢᱮᱱᱟᱜ ᱠᱚᱣᱟ, ᱯᱩᱨᱟᱹ ᱵᱟᱹᱨᱩ ᱠᱚ ᱡᱚᱢᱮᱜᱼᱟ᱾ ᱦᱮᱸ, ᱣᱟᱣ, ᱣᱟᱣ ᱭᱟᱨ, ᱦᱟᱢᱠᱳ ᱵᱷᱤ ᱠᱷᱤᱞᱟᱣ ᱭᱟᱨ ᱵᱟᱹᱨᱩ, ᱞᱮᱠᱤᱱ ᱵᱚᱦᱩᱛ ᱥᱤᱵᱤᱞ ᱠᱟᱱᱟ, ᱢᱚᱥᱛ ᱵᱩᱡᱷᱟᱹᱜ ᱠᱟᱱᱟ ᱵᱟᱹᱨᱩ᱾ ᱱᱩᱭ ᱫᱚ ᱠᱟᱱᱟᱭ ᱟᱞᱮ ᱨᱤᱡ᱾ ᱟᱞᱮ ᱟᱹᱛᱩ ᱥᱮᱫ᱾ ᱦᱮᱸ᱾ ᱟᱨ ᱱᱚᱣᱟ ᱵᱟᱹᱨᱩ ᱠᱚ ᱛᱤᱭᱳᱜ ᱛᱮ ᱤᱫᱤ ᱯᱮ ᱟᱯᱮ ᱟᱹᱛᱩ ᱥᱮᱫ, ᱡᱚᱢ ᱯᱮ᱾ ᱮᱠᱫᱚᱢ ᱯᱩᱨᱟᱹ ᱢᱚᱡᱽ ᱜᱮ ᱵᱩᱡᱷᱟᱹᱜ ᱠᱟᱱᱟ᱾ ᱟᱢ ᱡᱟᱦᱟᱱᱟᱜ ᱵᱟᱨ ᱠᱟᱛᱷᱟ ᱨᱚᱲ ᱢᱮ᱾ ᱨᱚᱲ ᱢᱮ ᱵᱚᱭᱦᱟ᱾ ᱴᱷᱤᱠ ᱜᱮᱭᱟ ᱛᱚᱵᱮ, ᱧᱮᱞ ᱠᱚᱣᱟ ᱵᱚᱱ ᱯᱞᱮᱭᱟᱨ ᱠᱚ ᱚᱠᱚᱭ ᱠᱚ ᱪᱟᱞᱟᱜ ᱠᱟᱱᱟ᱾ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱫᱷᱟᱨᱟ ᱦᱩᱭᱩᱜᱼᱟ᱾ ᱴᱷᱤᱠ ᱜᱮᱭᱟ, ᱵᱟᱨᱭᱟ ᱯᱞᱮᱭᱟᱨ ᱠᱤᱱ ᱦᱮᱡ ᱮᱱ ᱛᱟᱞᱮᱭᱟ, ᱥᱴᱟᱨ ᱯᱞᱮᱭᱟᱨ ᱠᱤᱱ᱾ 105 ᱨᱩᱯᱤᱭᱟ᱾ ᱦᱮᱞᱳ᱾ ᱟᱨ ᱠᱚ ᱦᱤᱡᱩᱜ ᱠᱟᱱᱟ, ᱟᱹᱣᱨᱤ ᱠᱚ ᱦᱤᱡᱩᱜᱼᱟ ᱱᱟᱜ ᱟᱨ ᱠᱚᱫᱚ᱾ ᱪᱚᱞᱚ ᱛᱚᱵᱮ ᱪᱟᱞᱟᱜ ᱟᱵᱚᱱ ᱱᱤᱛᱚᱜ ᱫᱚ 105 ᱢᱚᱭᱫᱟᱱ ᱥᱮᱱ᱾ ᱱᱚᱝᱠᱟ ᱜᱮᱞᱮ ᱪᱟᱞᱟᱜᱼᱟ ᱥᱤᱫᱷᱟᱹ ᱰᱤᱢᱱᱟ ᱥᱮᱱ᱾ ᱛᱟᱺᱜᱤ ᱟᱠᱟᱫ ᱠᱤᱱᱟᱞᱮ ᱢᱟᱱᱥᱤᱝ ᱛᱤᱠᱤᱱ᱾ ᱢᱮᱱᱟᱜ ᱞᱮᱭᱟ ᱦᱟᱱᱛᱮ ᱨᱮ ᱯᱟᱹᱴᱤ ᱠᱚ, ᱟᱨ ᱦᱟᱱᱛᱮ ᱠᱤᱱ ᱦᱤᱡᱩᱜ ᱠᱟᱱᱟ ᱱᱟᱜ ᱢᱟᱱᱥᱤᱝ ᱛᱤᱠᱤᱱ᱾ ᱚᱠᱟᱛᱮ? ᱴᱷᱤᱠ ᱜᱮᱭᱟ, ᱪᱚᱞᱚ ᱛᱚᱵᱮ ᱱᱤᱛᱚᱜ ᱥᱩᱱᱩᱢ ᱠᱤᱱ ᱯᱮᱨᱮᱡᱟ ᱩᱱᱠᱤᱱ᱾ ᱢᱚᱭᱫᱟᱱ ᱥᱩᱨ, ᱟᱨ ᱱᱤᱛᱚᱜ ᱰᱨᱮᱥ ᱵᱟᱲᱟ ᱦᱩᱭᱩᱜ ᱠᱟᱱᱟ ᱱᱟᱦᱟᱜ᱾ ᱱᱤᱛᱚᱜ ᱠᱚ ᱵᱚᱞᱚᱜ ᱞᱟᱹᱜᱤᱫ ᱯᱞᱮᱭᱟᱨ ᱠᱚ ᱛᱟᱞᱮ᱾ ᱚᱱᱟ ᱢᱟᱲᱟᱝ ᱨᱮᱱᱟᱜ ᱢᱚᱭᱫᱟᱱ ᱢᱮᱱᱟᱜᱼᱟ ᱱᱟᱦᱟᱜ, ᱧᱮᱞᱟᱵᱚᱱ ᱱᱟᱦᱟᱜ ᱯᱚᱨᱮ ᱢᱟᱲᱟᱝ ᱠᱷᱤᱞᱟᱲᱤ ᱠᱚᱵᱚᱱ ᱧᱮᱞ ᱠᱚᱣᱟ᱾ ᱱᱚᱛᱮ ᱟᱞᱮ ᱟᱹᱛᱩ ᱨᱤᱱᱤᱡ ᱠᱷᱤᱞᱟᱲᱤ ᱠᱚ ᱰᱨᱮᱥ ᱟᱯ ᱮᱫᱟ ᱠᱚ᱾ ᱱᱚᱛᱮ ᱨᱮ ᱢᱮᱱᱟᱭᱟ ᱞᱟᱞᱩ᱾ 5.5 ছিল। হ্যাঁ, ওটা এটার থেকে বড় ছিল। ᱟᱨ ᱱᱚᱛᱮ ᱨᱮ ᱢᱮᱱᱟᱜ ᱠᱚᱣᱟ ᱯᱟᱹᱴᱤ ᱠᱚ᱾ ᱢᱟᱱᱥᱤᱝ ᱢᱩᱨᱢᱩ᱾ ᱦᱩᱠᱟᱨ ᱰᱤᱯᱷᱮᱱᱰᱟᱨ᱾ ᱟᱨ ᱦᱟᱱᱛᱮ ᱨᱮ ᱢᱮᱱᱟᱭᱟ ᱥᱚᱢᱪᱟᱸᱫᱽ᱾ ᱛᱮᱦᱮᱧ ᱦᱮᱡ ᱟᱠᱟᱱᱟᱞᱮ ᱟᱹᱰᱤ ᱡᱷᱟᱹᱞ᱾ ᱟᱹᱰᱤ ᱡᱷᱟᱹᱞ ᱞᱮ ᱦᱮᱡ ᱟᱠᱟᱱᱟ᱾ ᱟᱹᱰᱤ ᱡᱷᱟᱹᱞ ᱞᱮ ᱦᱮᱡ ᱟᱠᱟᱱᱟ ᱢᱮᱪ ᱠᱷᱮᱞ᱾ ᱟᱨᱚ ᱦᱟᱱᱛᱮ ᱨᱮ ᱢᱮᱱᱟᱜ ᱠᱚᱣᱟ ᱯᱟᱹᱴᱤ ᱠᱚ ᱛᱟᱞᱮ᱾ 6 ᱱᱚᱢᱵᱚᱨ ᱠᱟᱱᱟ᱾ ᱴᱷᱤᱠ ᱜᱮᱭᱟ, ᱪᱚᱞᱚ ᱱᱟᱦᱟᱜ ᱧᱮᱞᱮᱫᱼᱟ ᱵᱚᱱ ᱱᱟᱦᱟᱜ ᱪᱮᱫ ᱞᱮᱠᱟ ᱠᱚ ᱠᱷᱮᱞᱟ ᱯᱟᱹᱴᱤ ᱠᱚ᱾ 11 ᱱᱚᱢᱵᱚᱨ ᱞᱟᱞᱩ᱾ ᱢᱚᱭᱫᱟᱱ ᱴᱟᱜ ᱫᱚ ᱦᱩᱰᱤᱧ ᱜᱮᱭᱟ ᱱᱟᱦᱟᱜ, ᱡᱟᱹᱥᱛᱤ ᱫᱚ ᱵᱟᱭ ᱥᱮᱬᱟᱦᱟ᱾ ᱟᱨ ᱟᱞᱮ ᱟᱹᱛᱩ ᱨᱤᱱᱤᱡ ᱯᱟᱹᱴᱤ ᱠᱚᱠᱚ ᱵᱚᱞᱚᱜ ᱠᱟᱱᱟ ᱱᱟᱦᱟᱜ ᱱᱤᱛᱚᱜ᱾ ᱩᱱᱠᱩ ᱛᱟᱨᱟ ᱟᱞᱮ ᱨᱤᱱᱤᱡ ᱯᱟᱹᱴᱤ ᱠᱚᱠᱚ ᱵᱚᱞᱚᱜ ᱠᱟᱱᱟ᱾ ᱥᱚᱱᱫᱤᱯ ᱢᱟᱦᱞᱤ ᱜᱤᱫᱽᱨᱟᱹ ᱠᱟᱱᱟᱭ, ᱵᱚᱦᱩᱛ ᱠᱚᱢ ᱮᱡᱽ ᱨᱤᱱᱤᱡ ᱜᱤᱫᱽᱨᱟᱹ ᱠᱟᱱᱟᱭ ᱱᱟᱦᱟᱜ, ᱵᱷᱟᱹᱞᱤ ᱜᱮ ᱠᱷᱮᱞᱮᱜᱼᱟᱭ᱾ ᱦᱮᱞᱳ᱾ ᱟᱨ ᱱᱚᱛᱮ ᱠᱟᱱᱟ ᱠᱚ ᱮᱜᱽᱱᱮᱥ ᱴᱤᱢ, ᱱᱩᱠᱩ ᱚᱠᱟ ᱨᱮᱱ ᱠᱟᱱ ᱪᱚᱠᱚ ᱱᱟᱦᱟᱜ᱾ ᱞᱟᱞᱩ ᱴᱩᱰᱩ, ᱥᱚᱢᱪᱟᱸᱫᱽ ᱦᱟᱸᱥᱫᱟ, ᱢᱚᱝᱜᱚᱞ ᱥᱚᱨᱫᱟᱨ, ᱢᱟᱱᱥᱤᱝ ᱢᱩᱨᱢᱩ, ᱟᱨ ᱪᱮᱫ ᱧᱩᱛᱩᱢ ᱛᱟᱭ ᱩᱱᱤᱭᱟᱜ, ᱦᱤᱲᱤᱧᱮᱫ ᱛᱤᱧ᱾ ᱥᱟᱜᱟᱨ ᱥᱚᱨᱫᱟᱨ, ᱡᱳᱥᱮᱯ ᱢᱟᱨᱰᱤ, ᱵᱟᱫ ᱵᱟᱹᱠᱤ ᱟᱞᱮ ᱨᱮᱱ ᱢᱮᱱᱟᱜ ᱠᱚᱣᱟ᱾ ᱪᱚᱞᱚ ᱱᱟᱦᱟᱜ ᱧᱮᱞᱮᱫᱼᱟ ᱵᱚᱱ ᱪᱮᱫ ᱞᱮᱠᱟ ᱠᱚ ᱠᱷᱮᱞᱮᱫ ᱛᱟᱵᱚᱱᱟ᱾ बने हुए हैं। और इसके बाद वाले मैच यानी कि प्रथम ᱠᱷᱮᱞ ᱫᱚ ᱰᱨᱚ ᱮᱱᱟ, ᱱᱤᱛᱚᱜ ᱫᱚ ᱯᱮᱱᱟᱞᱴᱤ ᱦᱩᱭᱩᱜᱼᱟ, ᱧᱮᱞᱟᱵᱚᱱ᱾ ᱵᱚᱞᱮ ᱵᱟᱹᱵᱩ᱾ ᱮ ᱵᱷᱟᱭ᱾ ᱵᱚᱞᱮ ᱵᱟᱹᱵᱩ, ᱵᱚᱞᱮ᱾ एक नंबर लवली शॉट बाबू। কোথায় মারলি রে? গোল হলো রে। ᱯᱷᱟᱨᱥᱴ ᱢᱮᱪ ᱫᱚ ᱡᱤᱛᱟᱹᱣ ᱦᱩᱭᱱᱟ ᱯᱮᱱᱟᱞᱴᱤ ᱨᱮ, ᱟᱨ ᱱᱤᱛᱚᱜ ᱥᱮᱠᱮᱱᱰ ᱢᱮᱪ ᱞᱟᱹᱜᱤᱫ ᱵᱚᱞᱚᱜ ᱠᱟᱱᱟ ᱠᱚ ᱛᱟᱦᱮᱸᱫ, ᱵᱚᱞᱚᱜ ᱠᱟᱱᱟ ᱠᱚ ᱯᱟᱨᱴᱤ ᱠᱚ ᱛᱟᱞᱮ᱾ ᱟᱨ ᱧᱮᱞ ᱦᱩᱭᱩᱜᱼᱟ ᱱᱤᱛᱚᱜ ᱥᱮᱠᱮᱱᱰ ᱢᱮᱪ ᱪᱤᱠᱟᱹᱭᱟ ᱠᱚ᱾ ᱴᱤᱢ ᱠᱚᱫᱚ ᱵᱮᱥ ᱵᱮᱥ ᱜᱮᱠᱚ ᱦᱮᱡ ᱟᱠᱟᱱᱟ, ᱢᱟᱱᱮ ᱜᱚᱰᱟ ᱫᱚ ᱦᱩᱰᱤᱧ ᱜᱮᱭᱟ, ᱯᱨᱟᱭᱤᱡᱽ ᱦᱚᱸ ᱠᱟᱹᱴᱤᱡ ᱠᱚᱢ ᱜᱮᱭᱟ, ᱞᱮᱠᱤᱱ ᱴᱤᱢ ᱠᱚᱫᱚ ᱵᱮᱥ ᱵᱮᱥ ᱜᱮ ᱢᱮᱱᱟᱜ ᱠᱚᱣᱟ᱾ ᱧᱮᱞᱮᱫ ᱵᱚᱱ ᱱᱤᱭᱟᱹ ᱵᱟᱨ ᱪᱤᱠᱟᱹᱭᱟ ᱠᱚ ᱦᱳᱡᱽ ᱯᱟᱨᱴᱤ ᱠᱚ ᱛᱟᱵᱚᱱ᱾ ᱢᱮᱪ ᱫᱚ ᱞᱚᱥ ᱮᱱ ᱛᱟᱞᱮᱭᱟ, ᱛᱚ ᱱᱤᱛᱚᱜ ᱫᱚᱞᱮ ᱪᱟᱞᱟᱜᱼᱟ ᱚᱲᱟᱜ ᱥᱮᱫ᱾ ᱟᱨ ᱦᱟᱨᱟᱭᱮᱱᱟᱞᱮ ᱠᱟᱹᱴᱤᱡ, ᱵᱮᱥ ᱵᱟᱠᱚ ᱠᱷᱮᱞ ᱫᱟᱲᱮᱭᱟᱜ ᱛᱟᱦᱮᱸ ᱠᱚᱲᱟ ᱠᱚ, 2-0 ᱛᱮᱞᱮ ᱦᱟᱨᱟᱭᱮᱱᱟ᱾ ᱠᱟᱹᱴᱤᱡ ᱮᱢ ᱤᱭᱟᱹᱭᱮᱱ ᱜᱮᱭᱟ᱾ ᱞᱟᱥᱴ ᱞᱟᱥᱴ ᱴᱟᱭᱤᱢ ᱨᱮ ᱠᱟᱹᱴᱤᱡ ᱞᱮᱯᱷᱨᱤ ᱛᱟᱠᱚ ᱦᱚᱸ ᱥᱟᱯᱳᱨᱴ ᱠᱮᱫ ᱠᱚᱣᱟᱭ ᱯᱩᱨᱟᱹ, ᱢᱮᱱᱠᱷᱟᱱ ᱡᱟᱦᱟᱸ ᱠᱚ ᱵᱟᱝ ᱯᱷᱟᱩᱞ ᱚᱱᱟ ᱠᱚ ᱯᱷᱟᱩᱞ ᱮᱢᱟᱫ ᱛᱟᱭ, ᱦᱮᱰᱵᱚᱞ ᱵᱟᱝ ᱚᱱᱟ ᱠᱚ ᱦᱮᱰᱵᱚᱞ ᱮᱢᱟᱫ ᱛᱟᱭ, ᱛᱚ ᱚᱱᱠᱟ ᱠᱟᱛᱮ ᱠᱟᱹᱴᱤᱡ ᱦᱟᱨᱟᱭᱮᱱᱟᱞᱮ᱾ ᱴᱷᱤᱠ ᱜᱮᱭᱟ ᱛᱚᱵᱮ, ᱟᱫᱚ ᱱᱮᱠᱥᱴ ᱢᱮᱪ ᱧᱮᱞ ᱦᱩᱭᱩᱜᱼᱟ ᱪᱮᱫ ᱞᱮᱠᱟᱜ ᱠᱟᱱᱟ᱾ ᱦᱟᱴ ᱨᱮᱞᱮ ᱦᱮᱡ ᱮᱱᱟ, ᱦᱟᱴ ᱨᱮᱫᱚ ᱵᱟᱞᱮ ᱵᱚᱞᱚ ᱞᱮᱱᱟ ᱛᱟᱦᱮᱸᱫ᱾ ᱢᱮᱱᱮᱫ ᱠᱚ ᱵᱟᱵᱚ ᱵᱚᱞᱚᱜᱼᱟ ᱦᱟᱴ ᱨᱮᱫᱚ᱾ ᱟᱨ ᱛᱮᱦᱮᱧ ᱞᱮᱜᱽ ᱨᱮᱦᱚᱸ ᱵᱟᱞᱮ ᱵᱚᱞᱚ ᱞᱮᱱᱟ, ᱢᱩᱰ ᱠᱚ ᱠᱷᱟᱨᱟᱯ ᱮᱱ ᱛᱟᱠᱚᱣᱟ ᱯᱞᱮᱭᱟᱨ ᱠᱚ, ᱦᱟᱨᱟᱭᱮᱱᱟ ᱠᱚ ᱥᱮ᱾ ᱛᱚ ᱱᱚᱛᱮ ᱨᱮ ᱱᱟᱥᱛᱟᱜ ᱠᱟᱱᱟ ᱠᱤᱱ ᱟᱨ ᱟᱞᱮ ᱫᱚᱞᱮ ᱱᱟᱥᱛᱟᱭᱮᱱᱟ ᱱᱚᱣᱟ ᱪᱟᱣᱢᱤᱱ ᱫᱚᱠᱟᱱ ᱨᱮ᱾ ᱟᱨ ᱱᱚᱣᱟ ᱫᱚ ᱢᱮᱱᱟᱜᱼᱟ ᱪᱤᱞᱜᱩ ᱦᱟᱴ ᱵᱟᱜᱟᱞ ᱨᱮᱜᱮ, ᱢᱟᱲᱟᱝ ᱨᱮ ᱦᱟᱴ ᱢᱮᱱᱟᱜᱼᱟ, ᱚᱱᱟ ᱵᱟᱜᱟᱞ ᱨᱮᱜᱮ ᱢᱮᱱᱟᱜ ᱞᱮᱭᱟ᱾ ᱟᱨ ᱡᱮᱛᱮ ᱯᱞᱮᱭᱟᱨ ᱠᱚ ᱢᱮᱱᱟᱜ ᱠᱚᱣᱟ ᱱᱚᱣᱟ ᱠᱚᱨᱮ, ᱩᱱᱠᱤᱱ ᱠᱤᱱ ᱡᱚᱢᱮᱜᱼᱟ᱾ ᱟᱨ ᱱᱤᱛᱚᱜ ᱫᱚᱵᱚ ᱪᱟᱞᱟᱜᱼᱟ ᱚᱲᱟᱜ ᱥᱮᱫ᱾